ᱛᱮᱵᱚ ᱢᱟᱱᱟᱣ ᱟᱠᱟᱫ ᱠᱤᱱᱟ, ᱩᱱᱠᱤᱱᱟᱜ ᱵᱚᱸᱜᱟ ᱵᱩᱨᱩ ᱛᱮᱦᱮᱧ ᱫᱚ ᱦᱩᱭᱩᱜ ᱠᱟᱱᱟ᱾ ᱟᱨ ᱤᱧᱟᱹᱜ ᱯᱟᱹᱛᱭᱟᱹᱣ ᱢᱮᱱᱟᱜᱼᱟ, ᱠᱷᱟᱹᱞᱤ ᱱᱚᱰᱮ ᱥᱩᱢᱩᱝ ᱫᱚ ᱵᱟᱝᱟ, ᱛᱮᱦᱮᱧ ᱫᱚ ᱜᱚᱴᱟ ᱫᱤᱥᱚᱢ ᱜᱮ ᱵᱤᱫᱩ ᱪᱟᱸᱫᱟᱱ ᱵᱚᱸᱜᱟ ᱦᱩᱭᱩᱜ ᱠᱟᱱᱟ᱾ ᱛᱮᱦᱮᱧ ᱟᱹᱰᱤ ᱥᱟᱹᱜᱩᱱ ᱫᱤᱱ ᱠᱟᱱᱟ᱾ ᱟᱨ ᱢᱮᱰᱟᱢ, ᱪᱮᱫᱟᱜ ᱵᱚᱱ ᱵᱚᱸᱜᱟᱭᱟ ᱵᱤᱫᱩ ᱪᱟᱸᱫᱟᱱ ᱵᱚᱸᱜᱟ? ᱟᱵᱚᱨᱮᱱ ᱢᱮᱱᱟᱜ ᱠᱚᱣᱟ ᱥᱚᱨᱚᱥᱚᱛᱤ, ᱜᱚᱬᱮᱥ ᱠᱚ ᱢᱮᱱᱟᱜ ᱠᱚᱣᱟ, ᱛᱚ ᱵᱤᱫᱩ ᱪᱟᱸᱫᱟᱱ ᱪᱮᱫᱟᱜ ᱵᱚᱱ ᱵᱚᱸᱜᱟᱭᱟ? ᱥᱚᱨᱚᱥᱚᱛᱤ, ᱜᱚᱬᱮᱥ ᱫᱚ ᱟᱵᱚᱨᱮᱱ ᱵᱚᱸᱜᱟ ᱫᱚᱠᱚ ᱵᱟᱝ ᱠᱟᱱᱟ, ᱩᱱᱠᱩ ᱫᱚ ᱦᱤᱱᱫᱩ ᱨᱮᱱ ᱵᱚᱸᱜᱟ ᱠᱟᱱᱟ ᱠᱚ᱾ ᱟᱨ ᱵᱤᱫᱩ ᱪᱟᱸᱫᱟᱱ ᱫᱚ ᱟᱵᱚ ᱠᱷᱮᱨᱣᱟᱲ ᱨᱮᱱ ᱵᱚᱸᱜᱟ ᱠᱟᱱᱟ ᱠᱤᱱ, ᱥᱟᱱᱛᱟᱲ ᱵᱤᱨᱟᱹᱫ ᱵᱚᱸᱜᱟ ᱠᱟᱱᱟ ᱠᱤᱱ᱾ ᱟᱨ ᱡᱟᱦᱟᱸ ᱛᱤᱥᱚᱜ ᱠᱷᱚᱱ ᱱᱩᱠᱤᱱ ᱵᱚ ᱵᱟᱲᱟᱭ ᱟᱠᱟᱫ ᱠᱤᱱᱟ, ᱜᱩᱨᱩ ᱜᱚᱢᱠᱮ ᱛᱤᱠᱤᱱ ᱱᱩᱠᱤᱱ ᱥᱟᱫᱷᱚᱱ ᱠᱟᱛᱮ ᱜᱮ ᱟᱹᱠᱤᱱ ᱡᱟᱦᱟᱸ ᱟᱹᱠᱤᱞ ᱜᱮᱭᱟᱱ ᱠᱤᱱ ᱧᱟᱢ ᱞᱮᱜᱼᱟ, ᱩᱱᱠᱤᱱ ᱦᱚᱨ ᱠᱤᱱ ᱩᱫᱩᱜ ᱦᱚᱴᱚ ᱟᱠᱟᱫᱼᱟ᱾ ᱟᱨ ᱟᱵᱚ ᱦᱚᱸ ᱟᱹᱠᱤᱱᱟᱜ ᱦᱚᱨ ᱯᱟᱸᱡᱟ ᱠᱟᱛᱮ ᱱᱩᱠᱤᱱ ᱱᱤᱛᱚᱜ ᱫᱚᱵᱚ ᱫᱮᱵᱟ ᱥᱮᱵᱟᱭᱮᱫ ᱠᱤᱱᱟ᱾ ᱟᱨ ᱱᱩᱠᱤᱱ ᱫᱮᱵᱟ ᱥᱮᱵᱟ ᱞᱮᱠᱤᱱ ᱠᱷᱟᱱ ᱟᱵᱚᱣᱟᱜ ᱦᱚᱸ ᱟᱹᱠᱤᱞ ᱜᱮᱭᱟᱱ ᱛᱟᱵᱚ ᱵᱩᱥᱟᱹᱲᱚᱜᱼᱟ, ᱟᱵᱚ ᱦᱚᱸ ᱮᱴᱟᱜ ᱡᱟᱹᱛ ᱠᱚ ᱞᱮᱠᱟ ᱟᱵᱚ ᱦᱟᱨᱟᱜ ᱟᱵᱚ, ᱥᱮᱬᱟᱜ ᱟᱵᱚ, ᱥᱮᱬᱟ ᱦᱩᱫᱟᱹ ᱨᱮᱵᱚ ᱥᱮᱴᱮᱨᱚᱜᱼᱟ᱾ ᱱᱚᱰᱮ ᱵᱚᱸᱜᱟ ᱵᱩᱨᱩ ᱞᱮᱠᱷᱟᱱ ᱫᱚ, ᱱᱚᱰᱮ ᱡᱮ ᱜᱚᱰ ᱡᱚᱦᱟᱨ ᱞᱮᱠᱷᱟᱱ ᱫᱚ, ᱚᱱᱟ ᱠᱚ ᱡᱚᱛᱚ ᱛᱟᱵᱚ ᱯᱩᱨᱩᱱᱚᱜᱼᱟ ᱢᱮᱱᱛᱮ ᱟᱥᱟ ᱢᱮᱱᱟᱜᱼᱟ᱾ ᱟᱹᱰᱤ ᱟᱹᱰᱤ ᱥᱟᱨᱦᱟᱣ᱾ ᱥᱟᱨᱦᱟᱣ ᱜᱮ᱾